ᱦᱮᱞᱳ ᱜᱟᱭᱮᱥ, ᱡᱚᱛᱚ ᱦᱚᱲ ᱠᱚᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱨᱟᱹᱥᱠᱟᱹ ᱨᱮᱱᱟᱜ ᱵᱷᱤᱰᱤᱭᱳ ᱠᱟᱱᱟ᱾ ᱟᱨ ᱛᱮᱦᱮᱧ ᱫᱚ ᱤᱧᱤᱡ ᱦᱚᱯᱚᱱᱤᱧ ᱩᱫᱩᱜ ᱟᱯᱮᱭᱟ ᱢᱮᱱᱛᱮᱧ ᱵᱷᱟᱹᱵᱤᱭᱮᱫᱼᱟ᱾ ᱟᱨ ᱠᱟᱹᱢᱤ ᱦᱚᱸ ᱵᱟᱹᱧ ᱵᱟᱲᱟᱭᱟ, ᱫᱟᱬᱟᱱ ᱠᱟᱹᱱᱟᱹᱧ ᱦᱟᱱᱛᱮ ᱱᱚᱛᱮ᱾ ᱟᱨ ᱜᱤᱫᱽᱨᱟᱹ ᱵᱟᱵᱟᱜ ᱠᱟᱹᱱᱟᱹᱧ, ᱟᱯᱮ ᱟᱞᱚᱯᱮ ᱜᱤᱫᱽᱨᱟᱹ ᱵᱟᱵᱟᱜᱼᱟ᱾ ᱟᱨ ᱛᱟᱵᱚ ᱠᱟᱹᱴᱤᱡ ᱵᱟᱹᱵᱩ ᱥᱟᱞᱟᱜ ᱤᱧ ᱩᱫᱩᱜ ᱧᱚᱜ ᱟᱯᱮᱭᱟ, ᱠᱟᱹᱴᱤᱡ ᱠᱟᱛᱷᱟ ᱵᱟᱨᱛᱟ ᱟᱵᱚ᱾ ᱟᱨ ᱱᱤᱛᱚᱜ ᱫᱚ ᱱᱟᱦᱟᱜ ᱟᱰᱵᱷᱟᱴᱟᱭᱤᱡᱽ ᱴᱟᱭᱤᱢ ᱛᱟᱵᱚ ᱦᱩᱭᱩᱜ ᱠᱟᱱᱟ᱾ ᱫᱮᱞᱟ ᱵᱚᱱ ᱱᱤᱛᱚᱜ ᱟᱰᱵᱷᱟᱴᱟᱭᱤᱡᱽ ᱥᱮᱱ ᱵᱚ ᱠᱟᱹᱴᱤᱡ ᱵᱚᱱ ᱪᱟᱞᱟᱣ ᱧᱚᱜᱚᱜᱼᱟ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱯᱚᱱᱰᱥ ᱯᱟᱣᱰᱟᱨ, ᱡᱟᱦᱟᱸ ᱪᱤ ᱠᱩᱲᱤ ᱦᱚᱲ ᱠᱚ, ᱟᱭᱳ ᱦᱚᱲ ᱠᱚ, ᱟᱵᱚ ᱢᱟᱱᱮ ᱠᱩᱲᱤ, ᱢᱟᱱᱮ ᱞᱮᱰᱤᱡᱽ ᱦᱚᱲ ᱠᱚ ᱤᱭᱩᱡᱽ ᱞᱟᱹᱜᱤᱫ ᱛᱮ ᱯᱚᱱᱰᱥ ᱯᱟᱣᱰᱟᱨ᱾ ᱟᱨ ᱡᱟᱦᱟᱸᱭ ᱠᱚ ᱫᱚᱨᱠᱟᱨ ᱟᱵᱚᱱ ᱠᱟᱱᱟ, ᱥᱟᱸᱜᱮ ᱥᱟᱝ ᱤᱧᱟᱹᱜ ᱰᱤᱥᱠᱨᱤᱯᱥᱚᱱ ᱨᱮ ᱞᱤᱝᱠ ᱢᱮᱱᱟᱜᱼᱟ᱾ ᱟᱨ ᱤᱧᱟᱹᱜ ᱯᱨᱳᱢᱳ ᱠᱳᱰ ᱤᱭᱩᱡᱽ ᱯᱮ, 5 ᱴᱟᱠᱟ ᱛᱮ ᱢᱟᱭᱱᱟᱥ ᱢᱮᱱᱟᱜᱼᱟ᱾ ᱟᱫᱚ ᱱᱟᱦᱟᱜ ᱱᱚᱣᱟ ᱚᱠᱟ ᱨᱮᱦᱚᱸ ᱵᱟᱭ ᱧᱟᱢᱚᱜᱼᱟ, ᱠᱮᱵᱚᱞ ᱤᱧᱟᱹᱜ ᱵᱷᱤᱰᱤᱭᱳ ᱨᱮᱜᱮ ᱯᱮ ᱧᱮᱞ ᱫᱟᱲᱮᱭᱟᱜ ᱠᱟᱱᱟ᱾ ᱱᱚᱣᱟ ᱦᱩᱭᱩᱜ ᱠᱟᱱᱟ ᱯᱚᱱᱰᱥ ᱯᱟᱣᱰᱟᱨ᱾ ᱟᱨ ᱱᱚᱣᱟ ᱫᱚ ᱦᱩᱭᱩᱜ ᱠᱟᱱᱟ NIB᱾ ᱱᱚᱣᱟ ᱫᱚ ᱦᱩᱭᱩᱜ ᱠᱟᱱᱟ ᱚᱱᱞᱤ ᱠᱚᱲᱟ ᱠᱚ ᱞᱟᱹᱜᱤᱫ, ᱡᱟᱦᱟᱸᱭ ᱠᱚ ᱦᱮᱸᱫᱮ ᱜᱮᱭᱟ ᱵᱚ, ᱥᱟᱯᱷᱟ ᱟᱵᱚ, ᱥᱟᱯᱷᱟ ᱦᱚᱲ ᱠᱚ ᱦᱮᱸᱫᱮ ᱧᱚᱜᱚᱜ ᱟᱵᱚ᱾ ᱟᱨ ᱚᱱᱟ ᱥᱟᱶᱛᱮ ᱯᱚᱱᱰᱥ ᱯᱟᱣᱰᱟᱨ, ᱱᱚᱣᱟ ᱦᱩᱭᱩᱜ ᱠᱟᱱᱟ NIB᱾ ᱡᱚᱛᱚ ᱦᱚᱲ ᱜᱮᱵᱚᱱ ᱤᱭᱩᱡᱽ ᱢᱟ ᱢᱮᱱᱛᱮᱧ ᱟᱥᱟᱭᱮᱫᱼᱟ, ᱡᱟᱦᱟᱸ ᱪᱮ ᱟᱹᱰᱤ ᱥᱟᱯᱷᱟ, ᱟᱹᱰᱤ ᱪᱮᱦᱨᱟ ᱵᱚᱱ ᱧᱮᱞᱚᱜᱼᱟ᱾ ᱚᱱᱟ ᱦᱩᱭᱩᱜ ᱠᱟᱱᱟ NIB ᱯᱚᱱᱰᱥ ᱯᱟᱣᱰᱟᱨ᱾ ᱟᱨ ᱯᱩᱨᱟᱹ ᱠᱚᱭᱚᱜ ᱠᱟᱜᱼᱟᱭ᱾ ᱦᱟᱭ ᱢᱮᱛᱟ ᱠᱚᱢ ᱵᱟᱹᱵᱩ᱾ ᱟᱯᱮ ᱥᱟᱢᱱᱟ ᱨᱮ ᱨᱚᱲ ᱵᱟᱭ ᱫᱟᱲᱮᱭᱟᱜ ᱠᱟᱱᱟ᱾ ᱯᱩᱨᱟ ᱦᱤᱨᱳ ᱠᱚᱲᱟ ᱠᱟᱱᱟᱭ᱾ ᱟᱨ ᱛᱮᱦᱮᱧ ᱫᱚ ᱨᱟᱹᱥᱠᱟᱹ ᱨᱮᱱᱟᱜ ᱵᱷᱤᱰᱤᱭᱳ ᱠᱟᱱᱟ, ᱪᱮᱫᱟᱜ ᱥᱮ ᱟᱹᱰᱤ ᱢᱮᱦᱱᱚᱛ, ᱟᱹᱰᱤ ᱫᱤᱱ ᱯᱚᱨᱮ ᱵᱟᱵᱟ ᱨᱮᱱᱟᱜ ᱥᱩᱠ ᱤᱧ ᱧᱟᱢ ᱠᱮᱜᱼᱟ᱾ ᱮᱠᱡᱟᱢ ᱤᱧ ᱮᱢ ᱞᱮᱜᱼᱟ, ᱨᱮᱡᱟᱞᱴ ᱢᱟᱧ ᱧᱟᱢ ᱠᱮᱜᱼᱟ᱾ ᱛᱚ ᱱᱩᱭ ᱫᱚ ᱦᱩᱭᱩᱜ ᱠᱟᱱᱟ ᱤᱧᱤᱡ ᱦᱚᱯᱚᱱ᱾ ᱡᱟᱦᱟᱸ ᱞᱮᱠᱟ ᱪᱤ ᱢᱟᱨᱟᱝ ᱦᱚᱲ, ᱫᱟᱫᱟ ᱦᱚᱲᱤᱡ ᱠᱚᱫᱚ ᱵᱩᱰᱩ ᱜᱤᱫᱽᱨᱟᱹ, ᱟᱨ ᱦᱩᱰᱤᱧ ᱠᱚᱫᱚ ᱯᱩᱛᱨᱟ, ᱟᱨ ᱡᱟᱦᱟᱱᱟᱜ ᱟᱭᱳ ᱵᱟᱵᱟᱭᱤᱡ ᱠᱚᱫᱚ ᱛᱟᱵᱚ ᱪᱤᱞᱤ ᱠᱚ ᱢᱮᱛᱟᱢᱟ ᱵᱟᱹᱵᱩ? ᱞᱟᱹᱭ ᱯᱮᱥᱮ ᱟᱯᱮ ᱜᱮ ᱛᱟᱵᱚ᱾ ᱜᱚᱲᱚᱢ ᱠᱚᱲᱟ, ᱠᱚᱲᱟ ᱠᱟᱱ ᱜᱮᱭᱟᱭ, ᱜᱚᱲᱚᱢ ᱠᱚᱲᱟ᱾ ᱟᱨ ᱟᱯᱟᱱ ᱟᱹᱯᱤᱱᱤᱡ ᱡᱟᱦᱟᱸ ᱱᱟᱦᱟᱜ ᱥᱟᱹᱜᱟᱹᱭ ᱵᱚ ᱡᱚᱲᱟᱣ ᱢᱟ, ᱟᱯᱟᱱ ᱟᱹᱯᱤᱱ ᱛᱮᱜᱮ ᱱᱟᱦᱟᱜ ᱵᱚ ᱥᱟᱹᱜᱟᱹᱭ ᱡᱚᱝ ᱢᱟ᱾ ᱟᱯᱟᱱ ᱟᱹᱯᱤᱱᱤᱡ ᱫᱚ ᱱᱟᱦᱟᱜ ᱪᱤᱞᱤ ᱪᱚᱝ ᱵᱚ ᱞᱟᱜᱟᱜᱼᱟ᱾ ᱚ, ᱴᱷᱤᱠ ᱜᱮᱭᱟ, ᱟᱫᱚ ᱱᱟᱦᱟᱜ ᱟᱨ ᱡᱟᱹᱥᱛᱤ ᱜᱷᱟᱹᱲᱤ ᱱᱟᱦᱟᱜ ᱵᱟᱹᱧ ᱵᱤᱞᱚᱢᱮᱫ ᱵᱚᱱᱟ ᱛᱟᱵᱚ᱾ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱞᱮᱱᱟ᱾ ᱧᱟᱯᱟᱢ ᱟᱵᱚ ᱟᱨ ᱢᱤᱫᱴᱤᱡ ᱵᱷᱤᱰᱤᱭᱳ ᱨᱮ᱾ ᱡᱚᱦᱟᱨ ᱜᱮ᱾